ᱢᱮᱱᱟᱭᱟ᱾ ᱡᱩᱫᱤᱭᱳ ᱛᱟᱨᱟᱥᱤᱧ ᱠᱟᱱᱟ, 6:30 ᱵᱟᱡᱟᱜ ᱠᱟᱱᱟ᱾ ᱨᱟᱥᱛᱟ ᱚᱠᱟᱴᱟᱜ ᱛᱮᱭᱟ? ᱱᱚᱛᱮ ᱵᱮᱱ ᱧᱟᱢ ᱫᱟᱲᱮᱭᱟᱜ ᱠᱟᱱᱟ, ᱞᱟᱦᱟ ᱥᱮᱫ, ᱞᱟᱦᱟ ᱨᱮᱱᱟᱜ ᱠᱮᱢᱮᱨᱟ ᱛᱤᱧ ᱫᱮᱠᱷᱟᱣ ᱟᱯᱮ ᱠᱟᱱᱟ, ᱦᱟᱱᱮ ᱦᱟᱸᱰᱮ ᱦᱩᱭᱩᱜ ᱠᱟᱱᱟ᱾ ᱦᱮᱸ, ᱱᱚᱸᱰᱮ ᱦᱚᱸ ᱡᱩᱫᱤᱭᱳ ᱵᱮᱥᱤ ᱜᱷᱟᱹᱲᱤᱡ ᱵᱟᱠᱚ ᱛᱟᱦᱮᱱᱟ, ᱠᱟᱨᱚᱱ ᱟᱹᱰᱤ ᱯᱷᱟᱸᱠᱟ ᱡᱟᱭᱜᱟ ᱨᱮ ᱡᱟᱦᱮᱨ ᱫᱚ᱾ ᱟᱪᱪᱷᱟ, ᱞᱟᱭᱤᱴ ᱵᱮᱵᱚᱥᱛᱷᱟ ᱢᱮᱱᱟᱜᱼᱟ ᱥᱮ? ᱠᱤ ᱡᱟᱱᱤ? ᱡᱟᱭᱦᱳᱠ ᱟᱨᱠᱤ, ᱟᱹᱰᱤ ᱜᱷᱟᱹᱲᱤᱡ ᱠᱷᱚᱱᱟᱜ ᱦᱩᱭᱩᱜ ᱠᱟᱱᱟ᱾ ᱟᱹᱞᱤᱧ ᱦᱚᱸ ᱱᱤᱛᱚᱜ ᱞᱤᱧ ᱦᱤᱡᱩᱜ ᱠᱟᱱᱟ᱾ ᱞᱚᱜᱚᱱ ᱦᱤᱡᱩᱜ ᱦᱚᱲ ᱮᱱᱟᱱ ᱨᱮᱱ, ᱦᱤᱡᱩᱜ ᱦᱤᱡᱩᱜ ᱛᱮᱜᱮᱞᱤᱧ ᱫᱮᱨᱤᱭᱮᱱᱟ᱾ ᱛᱮᱦᱮᱧ ᱫᱚ ᱨᱩᱦᱱᱤ ᱯᱚᱨᱚᱵᱽ ᱛᱚ, ᱯᱤᱴᱷᱟᱹ ᱞᱟᱴᱷᱟ ᱡᱚᱢ ᱨᱮᱱᱟᱜ ᱵᱮᱯᱟᱨ ᱛᱟᱦᱮᱸ ᱠᱟᱱᱟ, ᱡᱤᱞ ᱠᱚᱨᱮᱱᱟᱜ ᱟᱹᱜᱩ ᱵᱮᱯᱟᱨ ᱛᱟᱦᱮᱸ ᱠᱟᱱᱟ᱾ ᱡᱤᱞ ᱠᱚᱞᱤᱧ ᱟᱹᱜᱩ ᱦᱚᱴᱚ ᱠᱟᱜ ᱠᱟᱱᱟ ᱚᱲᱟᱜ ᱨᱮ, ᱵᱮᱵᱚᱥᱛᱷᱟ ᱦᱩᱭᱩᱜ ᱠᱟᱱᱟ, ᱠᱟᱴᱟ ᱠᱩᱴᱤ ᱨᱮᱱᱟᱜ ᱵᱮᱯᱟᱨ ᱢᱮᱱᱟᱜᱼᱟ᱾ ᱡᱤᱞ ᱠᱚ ᱜᱮᱫ ᱵᱟᱲᱟ ᱦᱚᱴᱚ ᱠᱟᱛᱮ ᱞᱤᱧ ᱞᱟᱹᱭᱫᱟ, "ᱪᱚᱞᱚ ᱢᱟᱜ ᱢᱚᱬᱮ ᱧᱮᱞ ᱞᱟᱝ ᱪᱟᱞᱟᱜᱼᱟ ᱨᱟᱢᱜᱚᱲ, ᱛᱮᱦᱮᱧ ᱠᱚ ᱨᱟᱢᱜᱚᱲ, ᱥᱟᱶᱛᱮ ᱨᱟᱹᱣᱛᱟᱲᱟ ᱦᱚᱸ᱾" ᱨᱟᱹᱣᱛᱟᱲᱟ ᱦᱚᱸ ᱞᱤᱧ ᱧᱮᱞ ᱠᱮᱫᱟ, ᱚᱸᱰᱮ ᱫᱚ ᱵᱚᱸᱜᱟ ᱵᱩᱨᱩ ᱡᱚᱛᱚ ᱥᱟᱹᱛ ᱠᱟᱛᱮ ᱱᱤᱛᱚᱜ ᱯᱨᱚᱥᱟᱫᱽ ᱠᱚᱠᱚ ᱡᱚᱢᱮᱫᱼᱟ᱾ ᱟᱨ ᱱᱚᱸᱰᱮ ᱫᱚ ᱱᱚᱜᱼᱚᱭ ᱡᱚᱛᱚ ᱠᱤᱪᱷᱩ ᱥᱟᱹᱛ ᱟᱠᱟᱱᱟ᱾ ᱟᱹᱰᱤ ᱯᱷᱟᱸᱠᱟ, ᱱᱤᱛᱚᱜ ᱦᱚᱸ ᱦᱚᱲ ᱠᱚ ᱦᱤᱡᱩᱜ ᱠᱟᱱ ᱜᱮᱭᱟ, ᱢᱟᱱᱮ ᱟᱹᱰᱤ ᱯᱷᱟᱸᱠᱟ ᱡᱟᱭᱜᱟ ᱨᱮ ᱠᱟᱱᱟ, ᱦᱚᱲ ᱫᱚ ᱢᱮᱱᱟᱜ ᱠᱚᱣᱟ ᱟᱹᱰᱤ ᱩᱥᱛᱟᱹᱭ ᱜᱮ, ᱥᱟᱱᱟᱢ ᱟᱹᱛᱩ ᱨᱮᱱ ᱦᱚᱲ ᱜᱮᱠᱚ ᱥᱮᱴᱮᱨ ᱠᱟᱱᱟ᱾ ᱚᱠᱟ ᱞᱮᱠᱟ ᱛᱮᱞᱟᱝ ᱪᱟᱞᱟᱜᱼᱟ? ᱱᱚᱝᱠᱟ ᱛᱮᱞᱟᱝ ᱛᱟᱲᱟᱢ ᱞᱮᱜᱮ᱾ ᱮᱱᱮᱡ ᱪᱟᱹᱞᱩ ᱠᱟᱱᱟ ᱵᱷᱟᱹᱜᱤ ᱜᱮ᱾ ᱜᱟᱛᱮ ᱠᱚ ᱯᱷᱳᱱ ᱟᱠᱚ ᱢᱮᱭᱟ? ᱞᱟᱹᱭᱫᱟᱹᱧ ᱜᱟᱛᱮ ᱠᱚ ᱯᱷᱳᱱ ᱟᱠᱚ ᱢᱮ, ᱢᱮᱛᱟ ᱠᱚᱢ ᱥᱮᱴᱮᱨ ᱠᱟᱱ ᱫᱚᱞᱤᱧ᱾ ᱚᱠᱟ ᱥᱮᱫ ᱨᱮ ᱪᱟᱞᱟᱜ ᱜᱟᱱᱚᱜ ᱛᱟᱞᱟᱝᱟ ᱥᱮ ᱵᱟᱝ? ᱦᱮᱸ, ᱩᱱᱤ ᱢᱤᱫᱴᱟᱝ ᱥᱤᱝᱜᱮᱞ ᱵᱟᱱᱫᱟ ᱢᱤᱫᱴᱟᱝ ᱧᱮᱞᱚᱜ ᱠᱟᱱᱟ, ᱩᱱᱤ ᱱᱚᱣᱟ ᱫᱷᱟᱨᱮ᱾ ᱦᱮᱸ? ᱪᱤᱠᱟᱹᱭᱟᱞᱟᱝ? ᱱᱚᱣᱟ ᱟᱲᱮ ᱛᱮᱞᱟᱝ ᱪᱟᱞᱟᱜ ᱠᱟᱱᱟ, ᱱᱚᱣᱟ ᱴᱚᱞᱟ ᱛᱮ᱾ ᱚᱱᱟᱴᱟᱜ ᱛᱮ, ᱦᱮᱸ, ᱦᱮᱸ, ᱪᱚᱞᱚ᱾ ᱟᱱᱰᱟᱨᱜᱨᱟᱣᱩᱱᱰ᱾ ᱟᱹᱞᱤᱧ ᱫᱚ ᱥᱩᱴ ᱵᱩᱴ ᱠᱚᱞᱤᱧ ᱦᱚᱨᱚᱜ ᱠᱟᱫᱟ, ᱟᱫᱚ ᱚᱱᱟ ᱜᱮᱞᱤᱧ ᱞᱟᱹᱭᱫᱟ, ᱥᱩᱨ ᱥᱮᱫ ᱞᱤᱧ ᱪᱟᱞᱟᱜᱼᱟ ᱥᱮ ᱵᱟᱹᱞᱤᱧ ᱪᱟᱞᱟᱜᱼᱟ᱾ ᱡᱟᱭᱦᱳᱠ ᱟᱨᱠᱤ, ᱥᱟᱺᱜᱤᱧ ᱠᱷᱚᱱᱟᱜ ᱧᱮᱞ ᱦᱩᱭᱩᱜᱼᱟ, ᱥᱟᱺᱜᱤᱧ ᱠᱷᱚᱱᱟᱜ ᱜᱮ, ᱡᱩᱫᱤᱭᱳ ᱢᱟᱨᱥᱟᱞ ᱵᱟᱹᱱᱩᱜᱼᱟ, ᱟᱫᱚ ᱠᱚ ᱵᱮᱵᱚᱥᱛᱷᱟ ᱟᱠᱟᱫ ᱜᱮ ᱪᱚᱝ, ᱵᱟᱝ ᱧᱮᱧᱟᱢᱚᱜ ᱠᱟᱱᱟ ᱧᱮᱧᱟᱢ ᱫᱚ᱾ ᱠᱟᱹᱢᱤ ᱦᱚᱸ ᱦᱩᱭ ᱥᱟᱹᱛ ᱠᱟᱱᱟ, ᱱᱤᱛᱚᱜ ᱫᱚ ᱟᱛᱳ ᱯᱟᱲᱟ ᱥᱮᱫ ᱠᱚ ᱪᱟᱞᱟᱜᱼᱟ ᱵᱟᱝ? ᱦᱮᱸ᱾ ᱱᱚᱛᱮ ᱠᱷᱚᱱᱟᱜ ᱜᱮ᱾ ᱦᱮᱸ᱾ ᱪᱮ ᱡᱚᱱᱚᱥᱚᱝᱠᱷᱟ ᱠᱟᱹᱴᱤᱡ ᱪᱮᱫ ᱞᱮᱠᱟ ᱠᱚ ᱧᱮᱞᱚᱜ ᱠᱟᱱᱟ? ᱦᱮᱡ ᱠᱟᱱᱟᱞᱤᱧ, ᱱᱚᱸᱰᱮ ᱠᱷᱚᱱᱟᱜ ᱞᱤᱧ ᱧᱮᱞᱮᱫ ᱠᱚᱣᱟ, ᱟᱹᱰᱤ ᱩᱥᱩᱞ ᱨᱮᱞᱤᱧ ᱫᱮᱡ ᱠᱟᱱᱟ᱾ ᱥᱟᱺᱜᱤᱧ ᱠᱷᱚᱱᱟᱜ ᱜᱮ ᱵᱷᱟᱹᱜᱤᱭᱟ, ᱫᱚᱢᱮ ᱥᱩᱨ ᱠᱷᱚᱱᱟᱜ ᱫᱚ ᱵᱟᱝ ᱠᱚ ᱧᱮᱞᱚᱜ ᱠᱟᱱᱟ, ᱧᱮᱞ ᱦᱚᱸ ᱵᱟᱝ ᱠᱚ ᱧᱮᱞᱚᱜ ᱠᱟᱱᱟ, ᱧᱮᱞ ᱦᱚᱸ᱾ ᱯᱨᱟᱭ ᱠᱟᱹᱢᱤ ᱦᱚᱸ ᱥᱟᱹᱛ ᱠᱟᱱ ᱛᱟᱠᱚᱣᱟ᱾ ᱵᱩᱡᱽ ᱫᱟᱢ? ᱱᱚᱸᱰᱮ ᱠᱷᱚᱱᱟᱜ ᱯᱨᱟᱭ ᱠᱟᱹᱢᱤ ᱦᱚᱸ ᱥᱟᱹᱛ ᱠᱟᱱ ᱛᱟᱠᱚᱣᱟ, ᱡᱚᱛᱚ ᱠᱚ ᱵᱚᱸᱜᱟ ᱠᱚ ᱚᱲᱟᱜ ᱠᱚ ᱛᱟᱲᱟᱢ ᱮᱫᱟ᱾ ᱵᱚᱸᱜᱟ ᱠᱚ ᱵᱟᱹᱧ ᱚᱱᱟ ᱜᱮᱛᱚ, ᱵᱚᱸᱜᱟ ᱠᱚ ᱢᱮᱱᱟᱜ ᱠᱚᱣᱟ ᱥᱮ ᱵᱟᱹᱱᱩᱜ ᱠᱚᱣᱟ? ᱢᱮᱱᱟᱜ ᱠᱚᱜᱮᱭᱟ ᱦᱚᱭᱛᱳ, ᱥᱩᱨ ᱨᱮ ᱵᱟᱹᱱᱩᱜ ᱞᱟᱝᱟ ᱟᱞᱟᱝ᱾ ᱚᱱᱮ ᱩᱱᱠᱩ ᱠᱚ ᱦᱟᱦᱟ ᱞᱮᱱᱟ᱾ ᱛᱚᱵᱮ ᱱᱚᱣᱟ ᱢᱤᱫᱴᱟᱝ ᱥᱩᱵᱤᱫᱷᱟ, ᱴᱤᱭᱩᱵ ᱠᱚᱞ ᱠᱚ ᱠᱚᱨᱟᱣ ᱠᱟᱫᱟ ᱱᱚᱰᱮ᱾ ᱦᱮᱸ ᱥᱮ ᱵᱟᱝ, ᱞᱟᱹᱭ ᱢᱮᱥᱮ? ᱫᱚᱨᱠᱟᱨ ᱭᱟ᱾ ᱫᱟᱜ ᱥᱩᱵᱤᱫᱷᱟ᱾ ᱱᱚᱰᱮ ᱩᱱᱟᱹᱜ ᱯᱷᱟᱸᱠᱟ ᱡᱟᱭᱜᱟ ᱠᱷᱚᱱᱟᱜ ᱪᱤᱠᱟᱹ ᱛᱮᱠᱚ ᱟᱹᱜᱩᱭᱟ, ᱞᱟᱹᱭ ᱢᱮᱥᱮ? ᱦᱮᱸ ᱵᱟᱝ? ᱟᱵᱚᱣᱟᱜ ᱦᱚᱸ ᱚᱸᱰᱮ ᱢᱤᱫᱴᱟᱝ ᱠᱚᱨᱟᱣ ᱫᱚᱨᱠᱟᱨ᱾ ᱟᱫᱚ ᱴᱮᱝᱠᱤ ᱵᱚᱱ ᱧᱟᱢ ᱮᱫᱟ, ᱠᱤᱱᱛᱩ ᱛᱟᱹᱣ ᱛᱚ᱾ ᱦᱩᱭ ᱠᱟᱱᱟ᱾ ᱟᱫᱚ ᱠᱚ ᱛᱟᱲᱟᱢ ᱞᱟᱹᱜᱤᱫ᱾ ᱛᱟᱲᱟᱢ ᱟᱠᱚ ᱵᱟᱝ? ᱱᱚᱣᱟ ᱫᱚ ᱛᱟᱲᱟᱢ ᱨᱮᱱᱟᱜ ᱨᱩᱴ᱾ ᱢᱩᱪᱟᱹᱫ ᱠᱚ ᱢᱩᱪᱟᱹᱫ ᱯᱨᱟᱭ᱾ ᱢᱚᱱᱮ ᱫᱚ ᱦᱩᱭᱩᱜ ᱠᱟᱱᱟ᱾ ᱚᱠᱟ ᱥᱮᱫ ᱠᱚ ᱪᱟᱞᱟᱜᱼᱟ? ᱱᱚᱛᱮ ᱥᱮ ᱚᱱᱛᱮ ᱠᱚ ᱪᱟᱞᱟᱜᱼᱟ? ᱠᱩᱞᱤ ᱠᱚᱢ᱾ ᱮ ᱵᱚᱭᱦᱟ, ᱚᱠᱟ ᱥᱮᱫ ᱠᱚ ᱪᱟᱞᱟᱜᱼᱟ ᱭᱟ? ᱚᱠᱟ ᱞᱮᱠᱟ ᱛᱮᱠᱚ ᱨᱟᱠᱟᱵᱟ? ᱱᱚᱣᱟ ᱯᱟᱲᱟ ᱠᱚ ᱨᱟᱠᱟᱵᱟ ᱥᱮ ᱚᱱᱟ ᱯᱟᱲᱟ ᱠᱚ ᱨᱟᱠᱟᱵᱟ? ᱚᱱᱟ ᱯᱟᱲᱟ ᱠᱚ ᱨᱟᱠᱟᱵᱟ ᱵᱟᱝ? ᱟᱨ ᱱᱚᱝᱠᱟ ᱛᱮᱠᱚ ᱪᱟᱞᱟᱜᱼᱟ, ᱱᱚᱝᱠᱟ ᱛᱮ? ᱟᱪᱪᱷᱟ, ᱟᱫᱚ ᱱᱚᱣᱟ ᱯᱟᱲᱟ ᱫᱚ ᱵᱟᱠᱚ ᱦᱤᱡᱩᱜᱼᱟ? ᱱᱚᱣᱟ ᱯᱟᱲᱟ ᱫᱚ ᱵᱟᱠᱚ ᱦᱤᱡᱩᱜᱼᱟ? ᱱᱟᱭᱠᱮ ᱡᱟᱸᱜᱟ ᱠᱚ ᱵᱟᱠᱚ ᱟᱹᱨᱩᱵᱮᱭᱟ? ᱟᱹᱰᱤ ᱥᱟᱺᱜᱤᱧ᱾ ᱦᱳᱭ ᱛᱚ᱾ ᱚᱱᱟ ᱯᱟᱲᱟ ᱫᱚᱠᱚ ᱟᱹᱨᱩᱵᱮᱭᱟ? ᱯᱟᱛᱟ ᱟᱹᱨᱩᱵ ᱠᱟᱱᱟ ᱥᱮ ᱪᱮᱫ? ᱯᱟᱛᱟ ᱟᱹᱨᱩᱵ ᱠᱟᱱᱟ? ᱦᱮᱸ? ᱟᱫᱚ ᱢᱟᱜ ᱢᱚᱬᱮ ᱯᱟᱛᱟ᱾ ᱪᱮᱫ ᱞᱟᱝ ᱪᱤᱠᱟᱹᱭᱟ? ᱦᱟᱱᱟ ᱯᱟᱲᱟ ᱥᱮᱫ ᱞᱟᱝ ᱪᱟᱞᱟᱜᱼᱟ ᱥᱮ ᱪᱮᱫ? ᱟᱫᱚ ᱩᱱᱠᱩ ᱩᱰᱩᱠ ᱞᱮ ᱛᱟᱨᱯᱚᱨ ᱛᱟᱲᱟᱢ ᱦᱟᱱᱟ᱾ ᱦᱮᱸ, ᱦᱮᱸ᱾ ᱵᱮᱥᱤ ᱜᱷᱟᱹᱲᱤᱡ ᱵᱟᱝ ᱞᱟᱜᱟᱣ ᱞᱟᱝᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱱᱠᱟᱹ ᱜᱮ ᱧᱮᱞ ᱛᱟᱵᱚᱱ ᱯᱮ᱾ ᱟᱹᱞᱤᱧ ᱦᱚᱸ ᱵᱟᱹᱞᱤᱧ ᱧᱮᱞ ᱧᱟᱢᱮᱫ ᱠᱚᱣᱟ ᱵᱷᱟᱹᱜᱤ ᱴᱷᱤᱠ᱾ ᱠᱮᱢᱮᱨᱟ ᱨᱮᱦᱚᱸ ᱵᱷᱟᱹᱜᱤ ᱵᱟᱝ ᱧᱮᱞᱚᱜ ᱠᱟᱱᱟ᱾ ᱦᱮᱸ᱾ ᱮᱱᱡᱚᱭ ᱠᱚᱨᱚ, ᱦᱮᱸ, ᱮᱱᱡᱚᱭ ᱠᱚᱨᱪᱷᱤ᱾ সোমা ওরাম, আচ্ছা, হ্যাঁ, হ্যাঁ, ঠিক আছে। এই যে ᱢᱟᱜ ᱢᱚᱬᱮ দেখতে এসেছিলাম। ᱥᱩᱴ ᱞᱤᱧ ᱦᱚᱨᱚᱜ ᱠᱟᱫᱟ ᱛᱚ, ᱚᱱᱟ ᱥᱚᱢᱚᱭ ᱦᱳᱭ, ᱟᱨ ᱥᱩᱴ ᱞᱤᱧ ᱦᱚᱨᱚᱜ ᱠᱟᱫᱟ, ᱟᱫᱚ ᱥᱩᱴ ᱦᱚᱨᱚᱜ ᱠᱟᱛᱮ ᱮᱞᱟᱣ ᱵᱟᱹᱱᱩᱜᱼᱟ ᱚᱱᱟ ᱥᱩᱨ ᱠᱚᱨᱮ ᱟᱨᱠᱤ᱾ ᱚᱱᱟᱛᱮ ᱥᱩᱨ ᱵᱟᱹᱞᱤᱧ ᱪᱟᱞᱟᱜ ᱠᱟᱱᱟ᱾ ᱡᱟᱭᱦᱳᱠ, ᱟᱹᱞᱤᱧ ᱥᱟᱺᱜᱤᱧ ᱠᱷᱚᱱᱟᱜ ᱞᱤᱧ ᱦᱮᱡ ᱠᱟᱱᱟ᱾ ᱚᱱᱟ ᱠᱷᱟᱹᱛᱤᱨ ᱛᱮ ᱱᱚᱝᱠᱟ ᱜᱮ ᱟᱨᱚ ᱯᱚᱨᱮ ᱛᱮᱵᱚᱱ ᱧᱮᱞ ᱧᱟᱢᱟ᱾ ᱱᱤᱛᱚᱜ ᱪᱷᱚᱵᱤ ᱠᱚ ᱵᱷᱟᱹᱜᱤ ᱵᱟᱝ ᱧᱮᱞᱚᱜ ᱠᱟᱱᱟ᱾ ᱦᱮᱸ, ᱮᱱᱟᱱ ᱵᱮᱲᱟ ᱵᱮᱲᱤ ᱨᱮ ᱵᱟᱹᱞᱤᱧ ᱦᱮᱡ ᱫᱟᱲᱮ ᱠᱟᱣᱫᱟ᱾ ᱛᱮᱦᱮᱧ ᱫᱚ ᱨᱩᱦᱱᱤ ᱯᱚᱨᱚᱵᱽ ᱠᱷᱟᱹᱛᱤᱨ ᱛᱮ ᱯᱤᱴᱷᱟᱹ ᱞᱟᱴᱷᱟ ᱨᱮᱱᱟᱜ ᱵᱮᱯᱟᱨ ᱛᱟᱦᱮᱸ ᱠᱟᱱᱟ᱾ ᱴᱷᱤᱠ ᱜᱮᱭᱟ᱾ ᱦᱮ, ᱦᱟᱹᱱᱤ ᱠᱟᱹᱱᱤ ᱨᱮ ᱠᱩᱲᱤ ᱜᱤᱫᱽᱨᱟᱹ ᱫᱚ ᱩᱵ ᱜᱮ ᱩᱱᱟᱹᱜ ᱛᱟᱭ ᱥᱮ ᱡᱚᱭᱮᱱ ᱠᱟᱫᱟᱭ? ᱵᱟᱝ, ᱩᱵ ᱜᱮ ᱩᱱᱟᱹᱜ ᱛᱟᱭ᱾ ᱦᱮᱸ? ᱠᱟᱞᱚᱢ ᱞᱮᱠᱟ ᱪᱟᱹᱲᱤ ᱛᱟᱭ᱾ ᱠᱚᱢ ᱪᱟᱹᱲᱤ᱾ ᱟᱪᱪᱷᱟ, ᱡᱩᱢ ᱠᱟᱛᱮᱧ ᱩᱫᱩᱜ ᱟᱯᱮ ᱠᱟᱱᱟ ᱠᱟᱹᱴᱤᱡ᱾ ᱦᱮᱸ, ᱢᱤᱫᱴᱟᱝ ᱟᱨᱠᱤ ᱱᱤᱭᱩ ᱢᱤᱫᱴᱟᱝ ᱟᱹᱰᱤ ᱫᱟᱹᱨᱭᱟᱹ ᱩᱵ, ᱠᱤᱱᱛᱩ ᱱᱚᱣᱟ ᱫᱚ ᱡᱟᱦᱟᱱᱟᱜ ᱳᱭ ᱵᱟᱡᱟᱨ ᱠᱚᱨᱮ ᱠᱚ ᱛᱟᱦᱮᱸ ᱞᱮᱱᱠᱷᱟᱱ ᱠᱚ ᱞᱟᱹᱭ ᱜᱮᱭᱟ, "একটু ম্যাডাম, একটু অ্যাডভার্টাইজ করে দিন, আমাদের তেল বিক্রি হবে, এই তেলটা মাখে আপনার চুলটা বড় হয়েছে", ᱦᱮᱸ ᱥᱮ ᱵᱟᱝ? ᱩᱱᱠᱩ ᱠᱚ ᱵᱩᱡᱽ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱤᱱᱠᱟᱹ ᱜᱮ ᱵᱚᱱ, ᱪᱷᱚᱵᱤ ᱠᱚᱦᱚᱸ ᱵᱷᱟᱹᱜᱤ ᱵᱟᱝ ᱧᱮᱞᱚᱜ ᱠᱟᱱᱟ᱾ ᱦᱮᱸ᱾ ᱴᱷᱤᱠ ᱜᱮᱭᱟ, ᱞᱟᱭᱤᱵᱷ ᱠᱞᱳᱡᱽ ᱫᱟᱹᱧ᱾ ᱡᱚᱦᱟᱨ ᱜᱮ ᱥᱟᱱᱟᱢ ᱠᱚ᱾ ᱚᱱᱠᱟ ᱜᱮ ᱛᱮᱦᱮᱧ ᱟᱨ ᱨᱟᱭᱜᱚᱲ ᱤᱭᱟᱹ ᱢᱮᱱᱟᱜᱼᱟ, ᱜᱟᱭᱟᱱ ᱢᱮᱱᱟᱜᱼᱟ, ᱨᱟᱭᱜᱚᱲ ᱜᱟᱭᱟᱱ ᱧᱮᱞ ᱪᱟᱞᱟᱜ ᱛᱟᱵᱚᱱ ᱯᱮ᱾ ᱪᱟᱞᱟᱜ ᱦᱩᱭᱩᱜ ᱠᱟᱱᱟ, ᱢᱚᱱᱮ ᱦᱩᱭᱩᱜ ᱠᱟᱱᱟ ᱟᱨᱠᱤ, ᱪᱟᱞᱟᱜ ᱴᱟᱨᱜᱮᱴ ᱦᱩᱭ ᱠᱟᱱᱟ᱾ ᱨᱟᱭᱜᱚᱲ ᱨᱮ ᱜᱟᱭᱟᱱ ᱠᱚ ᱫᱚᱦᱚ ᱠᱟᱫᱟ, ᱯᱟᱛᱟ ᱮᱱᱮᱡ ᱠᱚ ᱫᱚᱦᱚ ᱠᱟᱫᱟ ᱛᱮᱦᱮᱧ ᱜᱩᱱᱯᱩᱨ ᱨᱟᱭᱜᱚᱲ ᱨᱮ᱾ ᱧᱟᱯᱟᱢ ᱦᱩᱭᱩᱜᱼᱟ ᱡᱩᱫᱤ ᱡᱟᱦᱟᱸᱭ ᱠᱚᱯᱮ ᱪᱟᱞᱟᱜ ᱠᱟᱱ ᱠᱷᱟᱱ᱾ ᱴᱷᱤᱠ ᱜᱮᱭᱟ ᱛᱟᱦᱚᱞᱮ ᱜᱟᱛᱮ ᱠᱚ, ᱤᱱᱠᱟᱹ ᱜᱮ ᱱᱤᱱ ᱜᱷᱟᱹᱲᱤᱡ ᱜᱮ ᱞᱟᱭᱤᱵᱷ ᱫᱚ᱾